ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮᱧ ᱥᱮᱬᱟ ᱟᱯᱮᱭᱟ ᱡᱮ ᱤᱭᱩᱴᱩᱵᱽ ᱛᱷᱟᱢᱵᱱᱮᱞ ᱛᱤᱨᱮ ᱮᱢ ᱫᱟᱲᱮᱭᱟᱜᱼᱟ ᱯᱮ᱾ ᱤᱭᱩᱴᱩᱵᱽ ᱛᱷᱟᱢᱵᱱᱮᱞ ᱡᱟᱦᱟᱸ ᱵᱷᱤᱰᱤᱭᱳ ᱟᱵᱚ ᱮᱠᱥᱯᱳᱨᱴ ᱟᱠᱟᱫᱟ ᱵᱚ, ᱤᱭᱩᱴᱩᱵᱽ ᱵᱷᱤᱰᱤᱭᱳ ᱡᱟᱦᱟᱸ ᱮᱠᱥᱯᱳᱨᱴ ᱠᱮᱫᱟ ᱵᱚ, ᱤᱱᱟᱹ ᱵᱷᱤᱰᱤᱭᱳ ᱟᱯᱞᱳᱰ ᱢᱟ ᱟᱯᱞᱳᱰ ᱠᱮᱫᱟ ᱵᱚ, ᱟᱫᱚ ᱡᱟᱦᱟᱸᱭ ᱱᱟᱣᱟ ᱤᱭᱩᱡᱟᱨ ᱢᱮᱱᱟᱜ ᱠᱚᱣᱟ, ᱪᱤᱠᱟᱹᱭ ᱜᱮᱭᱟ ᱠᱚ ᱡᱮ ᱤᱭᱩᱴᱩᱵᱽ ᱛᱷᱟᱢᱵᱱᱮᱞ ᱚᱠᱟ ᱠᱚ ᱢᱮᱛᱟᱜ ᱠᱟᱱᱟ ᱠᱚ, ᱤᱱᱟᱹ ᱜᱮ ᱵᱟᱠᱚ ᱵᱟᱲᱟᱭ ᱜᱮᱭᱟ ᱠᱚ᱾ ᱛᱚ ᱤᱭᱩᱴᱩᱵᱽ ᱨᱮᱱᱟᱜ ᱛᱷᱟᱢᱵᱱᱮᱞ ᱚᱠᱟ ᱠᱚ ᱢᱮᱛᱟᱜ ᱠᱟᱱᱟ ᱠᱚ, ᱤᱱᱟᱹ ᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱟᱯᱮᱭᱟ ᱟᱨ ᱞᱟᱹᱭ ᱟᱯᱮᱭᱟᱹᱧ ᱡᱮ ᱤᱭᱩᱴᱩᱵᱽ ᱛᱷᱟᱢᱵᱱᱮᱞ ᱚᱠᱟ ᱠᱚ ᱢᱮᱛᱟᱜ ᱠᱟᱱᱟ ᱠᱚ, ᱤᱭᱩᱴᱩᱵᱽ ᱛᱷᱟᱢᱵᱱᱮᱞ ᱛᱮᱭᱟᱨ ᱞᱟᱹᱜᱤᱫ ᱚᱠᱟ ᱚᱠᱟ ᱮᱯ ᱤᱭᱩᱡᱽ ᱞᱮᱠᱷᱟᱱ ᱵᱷᱟᱜᱮᱭᱟ, ᱤᱱᱟᱹ ᱦᱚᱸ ᱟᱯᱮ ᱛᱮᱦᱮᱧ ᱱᱤᱭᱟᱹ ᱵᱷᱤᱰᱤᱭᱳ ᱨᱮᱜᱮᱧ ᱞᱟᱹᱭ ᱟᱯᱮᱭᱟ᱾ ᱟᱨ ᱞᱟᱹᱭ ᱟᱯᱮᱭᱟᱹᱧ ᱤᱭᱩᱴᱩᱵᱽ ᱛᱷᱟᱢᱵᱱᱮᱞ ᱪᱮᱠᱟ ᱠᱟᱛᱮ ᱤᱭᱩᱴᱩᱵᱽ ᱵᱷᱤᱰᱤᱭᱳ ᱨᱮ ᱞᱟᱜᱟᱣ ᱦᱩᱭᱩᱜᱼᱟ᱾ ᱧᱮᱞ ᱯᱮ, ᱯᱷᱟᱥᱴ ᱨᱮ ᱢᱤᱫᱴᱮᱱ ᱠᱟᱛᱷᱟ ᱜᱤᱧ ᱞᱟᱹᱭ ᱟᱯᱮ ᱜᱮ, ᱤᱭᱩᱴᱩᱵᱽ ᱛᱷᱟᱢᱵᱱᱮᱞ ᱛᱮᱭᱟᱨ ᱞᱟᱹᱜᱤᱫ ᱡᱮ ᱯᱷᱟᱥᱴ ᱯᱩᱭᱞᱩ ᱨᱮ ᱡᱟᱦᱟᱸ ᱠᱟᱹᱢᱤ ᱠᱚᱨᱟᱣ ᱦᱩᱭᱩᱜ ᱛᱟᱢᱟ, ᱟᱢᱟᱜ ᱪᱮᱱᱮᱞ ᱵᱷᱮᱨᱤᱯᱷᱟᱭ ᱠᱚᱨᱟᱣ ᱦᱩᱭᱩᱜ ᱛᱟᱢᱟ᱾ ᱪᱮᱱᱮᱞ ᱵᱷᱮᱨᱤᱯᱷᱟᱭ ᱵᱟᱝ ᱵᱷᱮᱨᱤᱯᱷᱟᱭ ᱞᱮᱠᱷᱟᱱ ᱟᱢᱟᱜ ᱤᱭᱩᱴᱩᱵᱽ ᱛᱷᱟᱢᱵᱱᱮᱞ ᱵᱟᱝ ᱞᱟᱜᱟᱣ ᱫᱟᱲᱮᱭᱟᱜᱼᱟ᱾ ᱚᱱᱟ ᱠᱷᱟᱹᱛᱤᱨ ᱛᱮ ᱯᱷᱟᱥᱴ ᱤᱧ ᱞᱟᱹᱭ ᱟᱯᱮ ᱜᱮ, ᱟᱯᱮᱭᱟᱜ ᱪᱮᱱᱮᱞ ᱵᱷᱮᱨᱤᱯᱷᱟᱭ ᱠᱚᱨᱟᱣ ᱫᱚᱦᱚ ᱠᱟᱜ ᱯᱮ, ᱛᱚᱵᱮ ᱟᱯᱮᱭᱟᱜ ᱛᱷᱟᱢᱵᱱᱮᱞ ᱞᱟᱜᱟᱣ ᱫᱟᱲᱮᱭᱟᱜᱼᱟ ᱯᱮ, ᱤᱭᱩᱴᱩᱵᱽ ᱵᱷᱤᱰᱤᱭᱳ ᱨᱮᱱᱟᱜ, ᱵᱷᱤᱰᱤᱭᱳ ᱨᱮ ᱟᱯᱮᱭᱟᱜ ᱛᱷᱟᱢᱵᱱᱮᱞ ᱞᱟᱜᱟᱣ ᱫᱟᱲᱮᱭᱟᱜᱼᱟ ᱯᱮ᱾ ᱟᱨ ᱥᱮᱠᱮᱱᱰ ᱱᱟᱢᱵᱟᱨ ᱫᱚ ᱦᱩᱭᱩᱜ ᱠᱟᱱᱟ, ᱤᱭᱩᱴᱩᱵᱽ ᱟᱢ ᱡᱟᱦᱟᱸ ᱛᱷᱟᱢᱵᱱᱮᱞ ᱮᱢ ᱛᱮᱭᱟᱨᱟ, ᱚᱱᱟ ᱛᱷᱟᱢᱵᱱᱮᱞ ᱟᱢ ᱛᱮᱭᱟᱨ ᱞᱟᱹᱜᱤᱫ ᱯᱤᱠᱥᱟᱨᱴ ᱟᱨ ᱵᱟᱠᱷᱟᱱ ᱯᱤᱠᱥᱮᱞ ᱞᱮᱵ ᱰᱟᱣᱩᱱᱞᱳᱰ ᱦᱩᱭᱩᱜ ᱛᱟᱢᱟ᱾ ᱡᱟᱦᱟᱸᱭ ᱯᱤᱠᱥᱮᱞ ᱞᱮᱵ ᱟᱨ ᱯᱤᱠᱥᱟᱨᱴ ᱚᱠᱟ ᱠᱚ ᱢᱮᱛᱟᱜ ᱠᱟᱱᱟ ᱠᱚ, ᱚᱠᱟ ᱠᱷᱚᱱᱟᱜ ᱰᱟᱣᱩᱱᱞᱳᱰ ᱦᱩᱭᱩᱜᱼᱟ, ᱵᱟᱯᱮ ᱵᱟᱲᱟᱭ ᱠᱷᱟᱱ ᱟᱭ ᱵᱟᱴᱚᱱ ᱨᱮ ᱵᱟᱠᱷᱟᱱ ᱰᱤᱥᱠᱨᱤᱯᱥᱚᱱ ᱨᱮ ᱞᱤᱝᱠ ᱮᱢᱟᱯᱮ, ᱱᱚᱰᱮ ᱠᱷᱚᱱᱟᱜ ᱪᱟᱞᱟᱣ ᱠᱟᱛᱮ ᱰᱟᱣᱩᱱᱞᱳᱰ ᱟᱯᱮ᱾ ᱛᱚ ᱤᱱᱟᱹ ᱠᱚ ᱮᱯ ᱠᱚ ᱟᱯᱮ ᱰᱟᱣᱩᱱᱞᱳᱰ ᱠᱟᱛᱮ ᱫᱚᱦᱚ ᱦᱩᱭᱩᱜ ᱛᱟᱯᱮᱭᱟ᱾ ᱛᱚ ᱟᱯᱮ ᱦᱟᱱᱟ ᱮᱯ ᱨᱮ ᱪᱮᱫ ᱞᱮᱠᱟ ᱠᱟᱛᱮ ᱛᱷᱟᱢᱵᱱᱮᱞ ᱛᱮᱭᱟᱨ ᱦᱩᱭᱩᱜᱼᱟ, ᱤᱱᱟᱹ ᱦᱚᱸ ᱟᱭ ᱵᱟᱴᱚᱱ ᱨᱮ ᱵᱷᱤᱰᱤᱭᱳ ᱮᱢ ᱠᱟᱜ ᱠᱟᱱᱟ, ᱱᱚᱰᱮ ᱪᱟᱞᱟᱣ ᱠᱟᱛᱮ ᱧᱮᱞ ᱫᱟᱲᱮᱭᱟᱜᱼᱟ ᱯᱮ, ᱴᱷᱤᱠ ᱜᱮᱭᱟ᱾ ᱧᱮᱞ ᱯᱮ ᱜᱟᱛᱮ ᱠᱚ, ᱛᱷᱟᱢᱵᱱᱮᱞ ᱫᱚ ᱛᱮᱭᱟᱨ ᱢᱟᱥᱴ ᱜᱮ ᱠᱚᱨᱟᱣ ᱦᱩᱭᱩᱜ ᱛᱟᱵᱚᱱᱟ᱾ ᱪᱮᱫᱟᱜ ᱞᱟᱹᱭ ᱢᱮᱥᱮ, ᱟᱵᱚᱣᱟᱜ ᱵᱷᱤᱰᱤᱭᱳ ᱠᱚ ᱨᱮᱝᱠ ᱞᱟᱹᱜᱤᱫ ᱟᱹᱰᱤ ᱜᱟᱱ ᱦᱮᱞᱯᱯᱷᱩᱞᱚᱜᱼᱟ᱾ ᱟᱵᱚᱣᱟᱜ ᱡᱟᱦᱟᱸ ᱛᱷᱟᱢᱵᱱᱮᱞ ᱢᱮᱱᱟᱜᱼᱟ, ᱚᱱᱟ ᱡᱩᱫᱤ ᱵᱷᱟᱜᱮ ᱞᱮᱠᱟ ᱟᱵᱚ ᱵᱟᱵᱚ ᱛᱮᱭᱟᱨ ᱫᱟᱲᱮᱭᱟᱜᱼᱟ, ᱟᱵᱚ ᱚᱱᱟ ᱛᱷᱟᱢᱵᱱᱮᱞ ᱪᱮᱫ ᱞᱮᱠᱟ ᱠᱟᱛᱮ ᱛᱮᱭᱟᱨ ᱦᱩᱭᱩᱜᱼᱟ, SEO ᱦᱩᱭᱩᱜᱼᱟ, ᱛᱷᱟᱢᱵᱱᱮᱞ ᱦᱚᱸ SEO ᱠᱟᱛᱮ ᱟᱯᱞᱳᱰ ᱦᱩᱭᱩᱜᱼᱟ᱾ ᱧᱮᱞ ᱯᱮ, ᱟᱯᱮ ᱡᱟᱦᱟᱸ ᱵᱷᱤᱰᱤᱭᱳ ᱤᱭᱩᱴᱩᱵᱽ ᱨᱮ ᱡᱟᱦᱟᱸ ᱵᱷᱤᱰᱤᱭᱳ ᱛᱮᱭᱟᱨ ᱠᱟᱫᱟ ᱯᱮ, ᱤᱭᱩᱴᱩᱵᱽ ᱵᱷᱤᱰᱤᱭᱳ ᱡᱟᱦᱟᱸ ᱛᱮᱭᱟᱨ ᱠᱟᱫᱟ ᱯᱮ, ᱤᱱᱟᱹ ᱵᱷᱤᱰᱤᱭᱳ ᱡᱚᱠᱷᱚᱱ ᱤᱭᱩᱴᱩᱵᱽ ᱨᱮ ᱟᱯᱞᱳᱰ ᱮᱜᱼᱟ ᱯᱮ ᱰᱟᱭᱨᱮᱠᱴ, ᱧᱮᱞ ᱯᱮ ᱱᱚᱰᱮ ᱯᱮᱭᱟ ᱟᱯᱞᱳᱰ ᱠᱟᱛᱮ ᱯᱮᱭᱟ ᱚᱴᱳᱢᱮᱴᱤᱠᱞᱤ ᱱᱚᱰᱮ ᱥᱳᱭᱟᱭ ᱡᱮ ᱚᱱᱟ ᱯᱮᱭᱟ ᱢᱚᱫᱽᱫᱷᱮ ᱚᱠᱟᱴᱟᱜ ᱪᱩᱡᱽ ᱦᱩᱭᱩᱜᱼᱟ᱾ ᱯᱷᱟᱥᱴ ᱨᱮᱱᱟᱜ ᱪᱩᱡᱽ ᱫᱟᱲᱮᱭᱟᱜᱼᱟ ᱯᱮ, ᱛᱟᱞᱟ ᱨᱮᱱᱟᱜ ᱠᱤ ᱞᱟᱥᱴ ᱨᱮᱱᱟᱜ ᱪᱩᱡᱽ ᱫᱟᱲᱮᱭᱟᱜᱼᱟ ᱯᱮ, ᱠᱤᱱᱛᱩ ᱱᱚᱣᱟ ᱛᱷᱟᱢᱵᱱᱮᱞ ᱫᱚ ᱮᱴᱨᱟᱠᱴᱤᱵᱷ ᱵᱟᱝ ᱧᱮᱞᱚᱜᱼᱟ᱾ ᱤᱱᱟᱹ ᱠᱷᱟᱹᱛᱤᱨ ᱛᱮ ᱮᱴᱨᱟᱠᱴᱤᱵᱷ ᱛᱷᱟᱢᱵᱱᱮᱞ ᱪᱮᱫ ᱞᱮᱠᱟ ᱠᱟᱛᱮ ᱛᱮᱭᱟᱨ ᱦᱩᱭᱩᱜᱼᱟ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱞᱟᱹᱭ ᱟᱯᱮ ᱠᱟᱱᱟ᱾ ᱮᱴᱨᱟᱠᱴᱤᱵᱷ ᱛᱷᱟᱢᱵᱱᱮᱞ ᱛᱮᱭᱟᱨ ᱞᱟᱹᱜᱤᱫ ᱤᱧ ᱟᱭ ᱵᱚᱴᱚᱱ ᱨᱮ ᱞᱤᱝᱠ ᱮᱢᱟ ᱯᱮ ᱠᱟᱱᱟ, ᱱᱚᱰᱮ ᱪᱟᱞᱟᱣ ᱠᱟᱛᱮ ᱚᱱᱟ ᱵᱷᱤᱰᱤᱭᱳ ᱧᱮᱞ ᱦᱮᱡ ᱫᱟᱲᱮᱭᱟᱜᱼᱟ ᱯᱮ, ᱛᱟᱨᱯᱚᱨᱮ ᱱᱤᱭᱟᱹ ᱵᱷᱤᱰᱤᱭᱳ ᱧᱮᱞ ᱫᱟᱲᱮᱭᱟᱜᱼᱟ ᱯᱮ᱾ ᱧᱮᱞ ᱯᱮ ᱜᱟᱛᱮ ᱠᱚ, ᱢᱩᱪᱟᱹᱫ ᱨᱮ ᱢᱤᱫᱴᱮᱱ ᱠᱟᱛᱷᱟ ᱜᱤᱧ ᱢᱮᱱᱟ ᱡᱮ ᱛᱷᱟᱢᱵᱱᱮᱞ ᱛᱮᱭᱟᱨ ᱞᱟᱹᱜᱤᱫ ᱫᱚ ᱟᱯᱮᱭᱟᱜ ᱪᱮᱱᱮᱞ ᱵᱷᱮᱨᱤᱯᱷᱟᱭ ᱢᱟᱥᱴ ᱮᱠᱫᱚᱢ ᱜᱮ ᱡᱚᱨᱩᱨᱤ ᱠᱟᱱᱟ᱾ ᱪᱮᱫᱟᱜ ᱥᱮ ᱟᱯᱮᱭᱟᱜ ᱪᱮᱱᱮᱞ ᱡᱩᱫᱤ ᱵᱷᱮᱨᱤᱯᱷᱟᱭ ᱵᱟᱝ ᱠᱚᱨᱟᱣ ᱟᱯᱮ, ᱛᱟᱦᱚᱞᱮ ᱟᱯᱮ ᱛᱷᱟᱢᱵᱱᱮᱞ ᱞᱟᱜᱟ ᱜᱮ ᱵᱟᱝ ᱫᱟᱲᱮᱭᱟᱜᱼᱟ ᱯᱮ᱾ ᱠᱳᱱᱳ ᱢᱚᱛᱮ ᱡᱟᱦᱟᱸ ᱛᱤᱱᱟᱹᱜ ᱪᱮᱥᱴᱟᱭ ᱨᱮᱦᱚᱸ ᱯᱮ ᱛᱷᱟᱢᱵᱱᱮᱞ ᱞᱟᱜᱟ ᱜᱮ ᱵᱟᱝ ᱫᱟᱲᱮᱭᱟᱜᱼᱟ ᱯᱮ᱾ ᱤᱱᱟᱹ ᱠᱷᱟᱹᱛᱤᱨ ᱛᱮ ᱞᱟᱹᱭ ᱟᱯᱮ ᱠᱟᱱᱟ, ᱟᱯᱮᱭᱟᱜ ᱪᱮᱱᱮᱞ ᱟᱜᱮ ᱵᱷᱮᱨᱤᱯᱷᱟᱭ ᱯᱮ, ᱛᱟᱨᱯᱚᱨᱮ ᱟᱯᱮ ᱛᱷᱟᱢᱵᱱᱮᱞ ᱞᱟᱜᱟᱭᱟᱯᱮ᱾ ᱟᱨ ᱛᱷᱟᱢᱵᱱᱮᱞ ᱞᱟᱜᱟ ᱞᱮᱠᱷᱟᱱ ᱟᱯᱮᱭᱟᱜ ᱵᱷᱤᱰᱤᱭᱳ ᱠᱚ ᱢᱤᱫᱴᱤᱝ ᱨᱮᱝᱠ ᱫᱟᱲᱮᱭᱟᱜᱼᱟ, ᱞᱟᱹᱭ ᱫᱟᱲᱮᱭᱟᱜᱼᱟ ᱯᱮ᱾ ᱡᱟᱦᱟᱸᱭ ᱟᱢᱟᱜ ᱡᱚᱠᱷᱚᱱ ᱵᱷᱤᱰᱤᱭᱳ ᱧᱮᱞᱟᱭ, ᱟᱢᱟᱜ ᱵᱷᱤᱰᱤᱭᱳ ᱵᱷᱤᱛᱤᱨ ᱨᱮ ᱪᱮᱫ ᱢᱮᱱᱟᱜᱼᱟ, ᱚᱱᱟ ᱫᱚ ᱯᱚᱨᱮ ᱨᱮᱱᱟᱜ ᱠᱟᱛᱷᱟ ᱠᱟᱱᱟ᱾ ᱪᱮᱫᱟᱜ ᱥᱮ ᱡᱟᱦᱟᱸᱭ ᱟᱢᱟᱜ ᱡᱚᱠᱷᱚᱱ ᱵᱷᱤᱰᱤᱭᱳ ᱧᱮᱞᱟᱭ, ᱟᱢᱟᱜ ᱛᱷᱟᱢᱵᱱᱮᱞ ᱧᱮᱞ ᱠᱟᱛᱮ ᱜᱮ ᱵᱷᱤᱰᱤᱭᱳ ᱨᱮ ᱵᱚᱞᱚᱱᱟᱭ᱾ ᱟᱢᱟᱜ ᱵᱷᱤᱰᱤᱭᱳ ᱛᱷᱟᱢᱵᱱᱮᱞ ᱪᱮᱫ ᱞᱮᱠᱟᱢ ᱛᱳᱭᱨᱤ ᱠᱮᱫᱟ, ᱟᱢᱟᱜ ᱵᱷᱤᱰᱤᱭᱳ ᱨᱮᱱᱟᱜ ᱛᱷᱟᱢᱵᱱᱮᱞ ᱡᱩᱫᱤ ᱮᱴᱨᱟᱠᱴᱤᱵᱷ ᱛᱳᱭᱨᱤ ᱠᱮᱫᱟᱢ, ᱛᱟᱦᱚᱞᱮ ᱟᱢᱟᱜ ᱡᱟᱦᱟᱸᱭ ᱤᱭᱩᱡᱟᱨ ᱧᱮᱞᱟᱭ ᱚᱱᱟ ᱵᱷᱤᱰᱤᱭᱳ, ᱡᱮ ᱢᱤᱫ ᱫᱷᱟᱣ ᱧᱮᱞ ᱞᱮᱠᱷᱟᱱ ᱡᱮᱱᱚ ᱵᱟᱭ ᱨᱩᱣᱟᱹᱲ ᱫᱟᱲᱮᱭᱟᱜ ᱢᱟ, ᱡᱮᱱᱚ ᱠᱞᱤᱠ ᱠᱟᱛᱮ ᱜᱮ ᱵᱷᱤᱛᱤᱨ ᱨᱮ ᱵᱚᱞᱚ ᱠᱟᱛᱮ ᱜᱮ ᱧᱮᱞ ᱢᱟ ᱡᱮ ᱵᱷᱤᱰᱤᱭᱳ ᱵᱷᱤᱛᱤᱨ ᱨᱮ ᱪᱮᱫ ᱢᱮᱱᱟᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱛᱷᱟᱢᱵᱱᱮᱞ ᱟᱜᱮ ᱛᱮᱭᱟᱨ ᱯᱮ᱾ ᱛᱷᱟᱢᱵᱱᱮᱞ ᱪᱮᱫ ᱞᱮᱠᱟ ᱠᱟᱛᱮ ᱛᱳᱭᱨᱤ ᱦᱩᱭᱩᱜᱼᱟ ᱟᱨ ᱪᱮᱫ ᱞᱮᱠᱟ ᱠᱟᱛᱮ ᱟᱯᱞᱳᱰ ᱦᱩᱭᱩᱜᱼᱟ, ᱚᱱᱟ ᱵᱷᱤᱰᱤᱭᱳ ᱰᱤᱥᱠᱨᱤᱯᱥᱚᱱ ᱨᱮ ᱵᱟᱠᱷᱟᱱ ᱤᱧᱟᱹᱜ ᱞᱤᱝᱠ ᱮᱢᱟ ᱯᱮ ᱠᱟᱱᱟ, ᱤᱧᱟᱹᱜ ᱵᱷᱤᱰᱤᱭᱳ ᱨᱮ ᱧᱮᱞ ᱧᱟᱢ ᱟᱯᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹ ᱫᱷᱟᱹᱵᱤᱡ ᱜᱮ ᱛᱟᱦᱮᱸ ᱠᱟᱱᱟ᱾ ᱟᱥᱚᱜ ᱠᱟᱱᱟ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ, ᱛᱮᱦᱮᱧᱟᱜ ᱵᱷᱤᱰᱤᱭᱳ ᱠᱷᱚᱱ ᱟᱯᱮ ᱥᱤᱠᱷᱟᱹᱣ ᱫᱟᱲᱮ ᱠᱟᱫᱟ ᱯᱮ᱾ ᱡᱟᱦᱟᱸᱭᱟᱜ ᱢᱚᱱᱮ ᱨᱮ ᱤᱱᱠᱟᱹᱱ ᱠᱚᱥᱪᱮᱱ ᱛᱟᱦᱮᱸ ᱠᱟᱱᱟ ᱡᱮ ᱛᱷᱟᱢᱵᱱᱮᱞ ᱛᱤᱨᱮ ᱥᱮᱴ ᱫᱟᱲᱮᱭᱟᱜᱼᱟ ᱯᱮ, ᱛᱷᱟᱢᱵᱱᱮᱞ ᱛᱤᱨᱮ ᱟᱯᱞᱳᱰ ᱫᱟᱲᱮᱭᱟᱜᱼᱟ ᱯᱮ, ᱛᱷᱟᱢᱵᱱᱮᱞ ᱚᱠᱚᱭ ᱚᱠᱚᱭ ᱟᱯᱞᱳᱰ ᱫᱟᱲᱮᱭᱟᱜᱼᱟ ᱯᱮ, ᱛᱷᱟᱢᱵᱱᱮᱞ ᱪᱮᱫ ᱞᱮᱠᱟ ᱠᱟᱛᱮ ᱟᱯᱞᱳᱰ ᱜᱟᱱᱚᱜᱼᱟ, ᱛᱷᱟᱢᱵᱱᱮᱞ ᱪᱮᱫ ᱞᱮᱠᱟ ᱠᱟᱛᱮ ᱥᱮᱴ ᱟᱯᱮ, ᱤᱱᱟᱹ ᱠᱚᱥᱪᱮᱱ ᱨᱮᱱᱟᱜ ᱮᱱᱥᱟᱨ ᱱᱤᱭᱟᱹ ᱵᱷᱤᱰᱤᱭᱳ ᱨᱮᱜᱮ ᱧᱟᱢ ᱠᱟᱫᱟ ᱯᱮ᱾ ᱟᱥᱚᱜ ᱠᱟᱱᱟ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾